ᱵᱷᱤᱲ ᱪᱟᱹᱞᱩ ᱪᱟᱹᱞᱩᱭᱮᱱᱟ᱾ ᱚᱱᱠᱟ ᱛᱮᱵᱚᱱ ᱪᱟᱞᱟᱜ ᱠᱟᱱᱟ ᱱᱟᱦᱟᱜ ᱡᱟᱦᱟᱸ ᱥᱮᱫ, ᱚᱱᱛᱮ ᱫᱚ ᱯᱩᱨᱟᱹ ᱵᱷᱤᱲ ᱜᱮᱭᱟ᱾ ᱦᱚᱲ ᱠᱚᱢ ᱧᱮᱞᱮᱫ ᱠᱚᱣᱟ, ᱠᱩᱲᱤ ᱠᱚ ᱱᱩᱠᱩ᱾ ᱪᱟᱞᱟᱜ᱾ ᱢᱟᱲᱟᱝ ᱠᱚᱣᱟ᱾ ᱧᱮᱞᱮᱫ ᱠᱚᱣᱟ ᱯᱮ ᱪᱷᱟᱠ ᱪᱷᱟᱠ ᱱᱤᱛᱚᱜ ᱫᱚᱠᱚ ᱧᱮᱞᱟ ᱛᱟᱞᱟᱝ᱾ ᱯᱩᱨᱟᱹ ᱵᱷᱤᱲᱚᱜ, ᱯᱨᱚᱵᱚᱞ ᱵᱷᱤᱲᱚᱜ ᱱᱚᱣᱟ ᱫᱚ᱾ ᱜᱮᱴ ᱜᱮᱴ ᱛᱮ ᱛᱟᱲᱟᱢ ᱦᱩᱭᱩᱜᱼᱟ, ᱛᱟᱲᱟᱢ ᱛᱟᱲᱟᱢ ᱛᱩᱲᱩᱠ᱾ ᱟᱨ ᱧᱤᱫᱟᱹ ᱧᱚᱜ ᱮᱱᱟ ᱵᱚᱱ, ᱢᱟᱱᱮ ᱠᱮᱢᱨᱟ ᱠᱚ ᱪᱮᱫ ᱞᱮᱠᱟ ᱪᱚ᱾ ᱟᱨ ᱵᱟᱠᱷᱟᱱ ᱫᱚ ᱠᱚᱰᱟ᱾ ᱧᱮᱞᱮᱫᱼᱟ ᱯᱮ ᱪᱮ? ᱢᱟᱱᱮ ᱰᱮᱢ ᱧᱮᱞ ᱞᱮᱠᱟᱢ ᱵᱩᱡᱷᱟᱹᱣᱟ, ᱰᱮᱢ ᱧᱮᱞ᱾ ᱰᱮᱢ ᱧᱮᱞ ᱡᱚᱝ ᱞᱮᱠᱟ, ᱵᱟᱵᱟ ᱨᱮ, ᱵᱟᱵᱟ ᱨᱮ᱾ ᱦᱮᱸ᱾ ᱧᱮᱞ ᱵᱟᱵᱟ ᱪᱮᱫ? ᱟᱨ DSLR camera ᱱᱚᱛᱮ ᱪᱟᱹᱞᱩ ᱟᱠᱟᱱᱟ᱾ ᱯᱚᱨᱵᱚᱲᱟᱭᱟᱠᱚ, ᱠᱮᱢᱨᱟ ᱠᱮᱢᱨᱤᱜ ᱠᱟᱱᱟ᱾ ᱢᱟ, ᱱᱟᱠᱩ ᱯᱷᱳᱴᱳ ᱛᱟᱨᱟ ᱧᱚᱜ ᱠᱚᱣᱟ ᱯᱮ ᱵᱚᱭᱦᱟ ᱠᱚ᱾ ᱮᱠ ᱱᱚᱢᱵᱚᱨ, ᱮᱠ ᱱᱚᱢᱵᱚᱨ, ᱮᱠ ᱱᱚᱢᱵᱚᱨ ᱵᱟᱹᱦᱩ ᱠᱩᱲᱤ᱾ ᱟᱹᱰᱤ ᱠᱚᱰᱟ, ᱟᱹᱰᱤ ᱠᱚᱰᱟ, ᱟᱹᱰᱤ ᱠᱚᱰᱟ᱾ ᱦᱚᱲ ᱯᱮ ᱧᱮᱞᱮᱫ ᱠᱚᱣᱟ ᱪᱮ? ᱯᱨᱚᱵᱚᱞ ᱵᱷᱤᱲᱚ, ᱯᱨᱚᱵᱚᱞ ᱢᱚᱡᱟ, ᱯᱨᱚᱵᱚᱞ ᱮᱱᱡᱚᱭ᱾ ᱵᱟᱭ ᱧᱮᱞᱚᱜ ᱠᱟᱱᱟ ᱚᱠᱚᱭ ᱦᱤᱨᱳᱭ ᱚᱠᱟᱭᱮᱱᱟ ᱯᱟᱞᱮᱱ ᱚᱱᱠᱟ ᱦᱟᱹᱵᱤᱡ ᱛᱮ᱾ ᱦᱤᱨᱳᱭ ᱚᱠᱟᱭᱮᱱᱟ ᱱᱩᱭ ᱚᱱᱠᱟᱭ ᱯᱷᱳᱱ ᱛᱮ ᱠᱟᱛᱷᱟᱜ ᱠᱟᱱᱟ, ᱦᱮᱸ᱾ ᱵᱩᱡᱷᱟᱹᱣ ᱪᱮ, ᱦᱟᱱᱛᱮ ᱱᱟᱛᱮ᱾ ᱟᱨ ᱠᱩᱲᱤ ᱠᱚ ᱦᱤᱡᱩᱜ ᱠᱟᱱᱟ, ᱧᱮᱞ ᱧᱚᱜ ᱠᱟᱱᱟ, ᱱᱚᱝᱠᱟᱱ ᱠᱚ ᱠᱚ ᱯᱚᱴᱟ ᱟᱸᱫᱟ ᱠᱮᱫ ᱠᱚᱫᱚ᱾ ᱜᱟᱛᱮ ᱟᱛᱮ ᱠᱚ ᱫᱟᱬᱟᱱ ᱠᱟᱱᱟ ᱱᱩᱠᱩ᱾ ᱵᱟᱲᱮ ᱰᱮᱨᱤᱱ ᱠᱟᱱᱟ ᱠᱚ᱾ ᱜᱟᱛᱮ ᱜᱟᱯᱟᱛᱮ᱾ ᱡᱟᱦᱟᱸᱭ ᱜᱮ ᱧᱮᱞ ᱠᱚᱯᱮ, ᱮᱱᱡᱚᱭ ᱢᱮ᱾ ᱦᱳᱭ᱾ ᱯᱩᱨᱟᱹ ᱠᱚᱭᱚᱜ ᱤᱫᱤ ᱧᱚᱜ ᱠᱟᱜ ᱯᱮ, ᱜᱟᱛᱮ ᱜᱟᱯᱟᱛᱮ ᱠᱚ ᱥᱮᱱᱚᱜ ᱠᱟᱱᱟ᱾ ᱟᱨ ᱟᱵᱚ ᱫᱚ ᱱᱩᱠᱩ ᱠᱚ ᱠᱚᱢᱮᱱᱴ ᱯᱟᱥᱮᱫ ᱠᱚᱣᱟ ᱱᱚᱛᱮ ᱨᱮ᱾ ᱮᱱᱡᱚᱭ ᱵᱩᱡᱷᱟᱹᱜ ᱠᱟᱱᱟ, ᱢᱚᱡᱟ ᱢᱚᱥᱛᱤ᱾ ᱯᱷᱩᱞ ᱮᱱᱡᱚᱭ, ᱯᱷᱩᱞ ᱰᱤᱴᱮᱞ᱾ ᱫᱟᱫᱟ᱾ ᱪᱮᱛᱟᱱ ᱠᱷᱚᱱ ᱪᱮᱛᱟᱱ ᱫᱟᱜ ᱠᱚᱫᱚ ᱦᱟᱱᱮ ᱦᱟᱱᱠᱟ ᱧᱮᱞᱚᱜ ᱠᱟᱱᱟ ᱛᱟᱵᱚᱱ, ᱫᱟᱜ ᱦᱟᱱᱮ ᱦᱟᱱᱠᱟ᱾ ᱟᱨ ᱱᱤᱛᱚᱜ ᱠᱷᱚᱱ ᱜᱮ ᱵᱟᱹᱵᱩ ᱥᱳᱱᱟ, ᱩᱱᱠᱩ ᱜᱮ ᱵᱟᱹᱵᱩ ᱥᱳᱱᱟ ᱪᱟᱹᱞᱩᱭᱮᱱᱟ ᱠᱮᱢᱨᱟ ᱯᱚᱨ᱾ ᱡᱚᱦᱟᱨ ᱜᱮ, ᱡᱚᱦᱟᱨ, ᱡᱚᱦᱟᱨ, ᱡᱚᱛᱚ ᱠᱚᱜᱮ ᱦᱮᱯᱤ ᱱᱤᱭᱩ ᱤᱭᱟᱨ᱾ ᱩᱰᱤᱭᱟ ᱠᱚᱠᱚ ᱦᱮᱡ ᱟᱠᱟᱱᱟ ᱯᱚᱦᱚ᱾ ᱢᱚᱡᱟ ᱵᱩᱡᱷᱟᱹᱜ ᱠᱟᱱᱟ, ᱢᱚᱡᱟ ᱪᱮᱫ, ᱢᱚᱡᱟ ᱛᱟᱡᱟ᱾ ᱵᱟᱵᱟᱨᱮ, ᱚᱠᱚᱭᱟᱜ ᱠᱩᱲᱤ ᱜᱤᱫᱽᱨᱟᱹ ᱪᱚᱥᱢᱟ ᱟᱠᱟᱱᱟ, ᱵᱷᱩᱛ᱾ ᱟᱵᱚ ᱱᱟᱜ ᱡᱮᱛᱮ ᱵᱮᱲᱮ ᱪᱟᱹᱠᱨᱤ ᱠᱚᱵᱚᱱ ᱧᱟᱢᱟ ᱪᱮ ᱵᱟᱝᱟ? ᱟᱵᱚ ᱦᱚᱸ ᱱᱟᱜ ᱵᱟᱵᱚᱱ ᱧᱟᱢᱟ, ᱰᱟᱹᱝᱨᱤ ᱜᱩᱯᱤ ᱦᱚᱲ ᱪᱮᱫ ᱪᱟᱹᱠᱨᱤ ᱧᱟᱢᱟᱭ? ᱟᱨ ᱪᱟᱹᱠᱨᱤ ᱠᱚᱵᱚᱱ ᱧᱟᱢ ᱠᱮᱫ ᱠᱷᱟᱱ ᱟᱵᱚ ᱦᱚᱸ ᱱᱚᱝᱠᱟ ᱱᱟᱜ ᱵᱚᱱ ᱫᱟᱬᱟᱭᱟ᱾ ᱦᱚᱲ ᱠᱚᱫᱚ ᱯᱩᱨᱟᱹ ᱚᱠᱚᱭ ᱡᱚᱠᱚᱨ ᱨᱮ ᱥᱟᱡᱟᱜ ᱠᱟᱱᱟ, ᱚᱠᱚᱭ ᱪᱮᱫ᱾ ᱛᱮᱦᱮᱧᱟᱜ ᱫᱚ ᱢᱩᱥᱛᱤ ᱵᱷᱤᱱᱟᱹ ᱜᱮᱭᱟ᱾ ᱛᱮᱦᱮᱧ ᱢᱟᱱᱮ ᱧᱩ ᱡᱚᱢ ᱵᱟᱞᱟ ᱪᱮ, ᱧᱩᱣᱟᱜ ᱰᱮᱧᱡᱟᱨ ᱛᱟᱦᱮᱱᱟ᱾ ᱧᱩ ᱨᱮᱦᱚᱸ ᱧᱩᱭ ᱢᱮ, ᱡᱟᱹᱥᱛᱤ ᱧᱩᱭ ᱢᱮ, ᱪᱮᱫ ᱦᱚᱸ ᱵᱟᱢ ᱪᱤᱠᱟᱹ ᱫᱟᱲᱮᱭᱟᱜ ᱠᱷᱟᱱ ᱧᱩᱭ ᱢᱮ, ᱡᱚᱢ ᱢᱮ᱾ ᱟᱨ ᱪᱮᱫ ᱮ ᱢᱮᱱᱟ? ᱠᱟᱭᱟᱜ ᱛᱟᱧᱟ᱾ ᱠᱟᱭᱟᱜ ᱠᱚᱭᱚᱜ ᱠᱟᱡᱤ ᱠᱟᱱᱟ᱾ ᱟᱨ ᱪᱮᱫ ᱮ ᱢᱮᱱᱟ? Ice cream, ice cream. ᱮᱱᱟᱝ ᱨᱮ ᱠᱷᱟᱹᱲ ᱟᱠᱟᱫ ᱥᱮᱛᱟᱜ ᱨᱮ᱾ ᱱᱤᱛᱚᱜ ᱵᱤᱜᱽᱱᱮᱥ ᱮᱢ ᱧᱮᱞᱮᱜᱼᱟ ᱡᱮ ᱵᱤᱜᱽᱱᱮᱥ ᱫᱚ ᱚᱱᱠᱟ ᱜᱮ᱾ ᱮᱱᱟᱝ ᱨᱮ ᱧᱮᱞ ᱟᱠᱟᱫ, ᱮᱱᱟᱝ ᱦᱚᱸᱯᱮ ᱧᱮᱞ ᱟᱠᱟᱫ ᱡᱟᱦᱟᱸ ᱵᱷᱤᱰᱤᱭᱳ ᱦᱮᱯᱤ ᱱᱤᱭᱩ ᱤᱭᱟᱨ ᱨᱮ᱾ ᱟᱨ ᱠᱩᱲᱤ ᱠᱚ ᱱᱩᱠᱩ ᱦᱮᱯᱤ ᱱᱤᱭᱩ ᱤᱭᱟᱨ ᱠᱚᱯᱮ᱾ ᱡᱚᱦᱟᱨ ᱜᱮ᱾ ᱚᱦᱚ, ᱱᱩᱭ ᱫᱚ ᱫᱚᱞᱥᱚᱨᱟ ᱨᱮᱱ ᱠᱟᱱᱟ ᱠᱚ, ᱫᱚᱞᱥᱚᱨᱟ᱾ ᱟᱫᱚ ᱱᱚᱛᱮ ᱪᱤᱱᱦᱟᱹ ᱯᱚᱨᱤᱪᱚᱭ ᱦᱚᱲ ᱫᱷᱟᱨᱟ ᱜᱮᱠᱚ ᱛᱟᱦᱮᱱᱟ, ᱪᱤᱠᱟᱹᱛᱮ ᱪᱮ ᱚᱱᱟ ᱮᱞᱟᱠᱟ ᱠᱟᱱᱟ ᱪᱮ ᱥᱩᱨ ᱫᱤᱥᱚᱢ᱾ ᱟᱹᱣ, ᱢᱟᱭᱟ, ᱵᱟᱹᱨᱩᱫ ᱠᱚ ᱰᱷᱟᱹᱣ ᱠᱮᱜᱼᱟ, ᱵᱚᱨᱚ ᱜᱚᱫ ᱱᱟᱠᱚ, ᱵᱚᱨᱚ ᱵᱩᱡᱷᱟᱹᱣ ᱮᱱᱟ᱾ ᱟᱨ ᱛᱟᱨᱟᱥᱤᱧ ᱫᱚ ᱱᱟᱦᱟᱜ ᱧᱮᱞᱮ ᱟᱯᱮ ᱪᱮ ᱛᱟᱨᱟᱥᱤᱧ, ᱟᱨ ᱱᱚᱛᱮ ᱦᱚᱲ ᱠᱷᱟᱹᱞᱤ ᱩᱞᱟᱹᱴ ᱯᱟᱞᱟᱴ᱾ ᱟᱨ ᱜᱟᱯᱟ ᱦᱚᱸ ᱱᱟᱦᱟᱜ ᱵᱚᱞ ᱮᱱᱮᱡ ᱦᱩᱭᱩᱜᱼᱟ, ᱛᱮᱦᱮᱧ ᱫᱚ ᱰᱨᱟᱢᱟ ᱜᱮ᱾ ᱟᱨ ᱢᱮᱭᱟᱝ ᱫᱚ 3 ᱛᱟᱹᱨᱤᱠᱷ ᱪᱮ, 3 ᱛᱟᱹᱨᱤᱠᱷ ᱫᱚ ᱞᱟᱜᱽᱲᱮ ᱮᱱᱮᱡ ᱠᱟᱪᱟ ᱠᱚ ᱥᱟᱵ ᱟᱛᱮ ᱦᱤᱡᱩᱜ ᱢᱟ᱾ ᱯᱩᱨᱟᱹ ᱛᱟᱭᱚᱢ ᱥᱮᱫ᱾ ᱟᱨ ᱛᱟᱭᱚᱢ ᱢᱟᱲᱟᱝ ᱦᱚᱸ ᱵᱟᱭ ᱜᱟᱱᱚᱜ ᱠᱟᱱᱟ᱾ ᱩᱴᱷᱟᱹᱣ ᱤᱫᱤᱜ ᱠᱟᱱᱟ ᱠᱚ, ᱠᱚᱢ ᱠᱚᱢ ᱛᱮ ᱦᱚᱲ ᱠᱚᱠᱚ ᱩᱴᱷᱟᱹᱣ ᱤᱫᱤᱜ ᱠᱟᱱᱟ ᱦᱟᱱᱟ ᱰᱨᱟᱢᱟ ᱴᱟᱺᱰᱤ ᱥᱮᱫ᱾ ᱡᱟᱦᱟᱸ ᱜᱮ ᱰᱨᱟᱢᱟᱭ ᱯᱮ ᱟᱨ᱾ ᱯᱷᱩᱠᱟᱹᱨ ᱵᱟᱝ ᱥᱮᱴᱮᱨ ᱦᱩᱭᱩᱜ ᱠᱟᱱᱟ, ᱯᱷᱩᱠᱟᱹᱨ, ᱡᱟᱦᱟᱸ ᱨᱮ ᱫᱟᱜ ᱠᱚ ᱟᱲᱟᱜᱟ᱾ ᱟᱨᱦᱚᱸ ᱰᱨᱟᱢᱟ ᱴᱟᱺᱰᱤ ᱥᱮᱫᱟᱜ ᱟᱞᱟᱜᱽ ᱵᱷᱤᱰᱤᱭᱳ ᱱᱟᱦᱟᱜ ᱦᱤᱡᱩᱜᱼᱟ᱾ ᱟᱨ ᱡᱟᱦᱟᱸ ᱞᱮᱠᱟ ᱜᱮ ᱠᱷᱚᱵᱚᱨ ᱠᱚᱫᱚ ᱪᱮᱫ ᱞᱮᱠᱟ ᱨᱮ ᱢᱮᱱᱟᱜᱼᱟ, ᱱᱟᱣᱟ ᱛᱚᱨᱟ ᱵᱟᱯᱞᱟ ᱠᱚᱲᱟ ᱠᱩᱲᱤ ᱠᱚᱫᱚ ᱱᱚᱣᱟ ᱠᱚᱨᱮ ᱫᱟᱬᱟ ᱦᱤᱡᱩᱜ ᱯᱮ ᱛᱟᱵᱚᱱ᱾ ᱟᱨ ᱡᱟᱦᱟᱸᱭ ᱠᱚ ᱠᱚᱯᱩᱞ ᱠᱚ ᱢᱮᱱᱟᱜ ᱯᱮᱭᱟ, ᱩᱱᱠᱩ ᱠᱚᱦᱚᱸ ᱫᱟᱬᱟᱭ ᱯᱮ ᱱᱚᱣᱟ ᱠᱚᱨᱮ᱾ ᱡᱟᱦᱟᱸ ᱜᱮ ᱫᱟᱬᱟᱭ ᱯᱮ, ᱤᱱᱡᱚᱭ ᱯᱮ, ᱢᱚᱥᱛᱤ ᱨᱮ ᱛᱟᱦᱮᱱ ᱯᱮ, ᱟᱨ ᱵᱟᱠᱷᱟᱱ ᱜᱚᱡ ᱞᱮᱱᱠᱷᱟᱱ ᱫᱚᱢ ᱪᱟᱵᱟᱭᱮᱱᱟ ᱛᱟᱯᱮ᱾ ᱟᱞᱮ ᱫᱚ ᱥᱤᱸᱜᱟᱹᱲ ᱨᱟᱸᱰᱣᱟ ᱛᱮᱜᱮ ᱱᱚᱝᱠᱟ ᱜᱮ ᱱᱟᱦᱟᱜ ᱞᱮ ᱜᱩᱡᱩᱜ ᱪᱮ᱾ ᱟᱨ ᱱᱩᱭ ᱠᱩᱲᱤ ᱜᱤᱫᱽᱨᱟᱹ ᱮᱱᱟᱝ ᱠᱷᱚᱱᱤᱧ ᱧᱮᱞᱮ ᱠᱟᱱᱟ ᱱᱚᱰᱮ ᱜᱮ᱾ ᱟᱨ ᱢᱚᱡᱟᱢ ᱵᱩᱡᱷᱟᱹᱣᱟ, ᱢᱚᱡᱟ᱾ ᱱᱤᱛᱚᱜ ᱫᱚᱠᱚ ᱨᱩᱣᱟᱹᱲ ᱤᱫᱤᱜ ᱠᱟᱱᱟ ᱰᱨᱟᱢᱟ ᱥᱮᱫ᱾ ᱠᱩᱫᱟᱹᱣ ᱠᱚ ᱠᱩᱫᱟᱹᱣᱮᱫ ᱠᱚᱣᱟ ᱠᱩᱲᱤ ᱠᱚ, ᱯᱚᱨᱵᱚᱲᱚ᱾ ᱫᱟᱫᱟ, ᱫᱮᱞᱟ ᱭᱳ, ᱛᱟᱲᱟᱢ ᱢᱮ᱾ ᱢᱩᱪᱟᱹᱫ ᱠᱮᱢᱨᱟ, ᱠᱮᱢᱨᱟ ᱧᱚᱜ ᱯᱟᱲᱟᱜ ᱠᱟᱱᱟ, ᱟᱵᱚ ᱦᱚᱸᱵᱚᱱ ᱠᱮᱢᱨᱟᱭᱮᱫ ᱠᱚᱜᱮᱭᱟ ᱱᱟᱦᱟᱜ ᱛᱟᱵᱚᱱ᱾ ᱟᱨ ᱧᱮᱞᱮᱫ ᱠᱚᱣᱟ ᱯᱮ ᱪᱮ ᱠᱩᱲᱤ ᱠᱚ ᱥᱴᱟᱭᱤᱞ ᱟᱛᱮ ᱠᱚ ᱡᱟᱦᱟᱸ ᱪᱮ, ᱟᱫᱚ ᱱᱩᱠᱩ ᱫᱚ ᱵᱟᱹᱫᱽ ᱵᱟᱹᱭᱦᱟᱹᱲ ᱠᱟᱹᱢᱤ ᱫᱚ ᱵᱟᱠᱚ ᱵᱟᱰᱟᱭᱟ ᱛᱟᱵᱚᱱ᱾ ᱧᱮᱞ ᱨᱮᱠᱚ ᱴᱷᱤᱠᱟᱹᱜ ᱠᱟᱱᱟ, ᱢᱟᱱᱮ ᱵᱮᱥᱤ ᱥᱴᱟᱭᱤᱞ ᱵᱟᱝᱟ, ᱥᱴᱟᱭᱤᱞᱚᱜ ᱠᱟᱱᱟ ᱪᱟᱹᱯᱨᱤ᱾ ᱦᱟᱹᱱᱤ, ᱦᱟᱹᱱᱤ, ᱵᱷᱚᱬᱡᱟ, ᱵᱷᱚᱬᱡᱟ, ᱚᱠᱟᱨᱮ ᱜᱳ? ᱡᱚᱦᱟᱨ ᱜᱮ, ᱡᱚᱦᱟᱨ᱾ ᱢᱟᱲᱟᱝ ᱨᱮ ᱟᱜᱟᱢᱤ ᱨᱮ ᱥᱮᱴᱮᱨ ᱮᱱᱟᱭ ᱵᱷᱚᱬᱡᱟ, ᱞᱤᱴᱟᱹ ᱜᱚᱸᱥᱟᱭ ᱜᱚᱢᱠᱮ᱾ ᱵᱷᱚᱬᱡᱟ, ᱡᱚᱦᱟᱨ ᱜᱮ, ᱡᱚᱦᱟᱨ᱾ ᱦᱮᱯᱤ ᱱᱤᱭᱩ ᱤᱭᱟᱨ ᱧᱚᱜ ᱟᱠᱚ ᱵᱤᱱ᱾ ᱯᱩᱨᱟᱹ ᱟᱬᱜᱟᱛ ᱨᱮ ᱥᱮᱴᱮᱨ ᱟᱠᱟᱱᱟ ᱠᱚ ᱱᱟᱛᱮ᱾ ᱦᱟᱱᱟ ᱠᱚᱨᱮ ᱠᱚ ᱯᱤᱠᱱᱤᱠ ᱠᱚ ᱢᱟᱱᱟᱣᱮᱫᱼᱟ, ᱦᱟᱱᱮ ᱦᱟᱱᱛᱮ ᱠᱚ᱾ ᱟᱨ ᱱᱚᱣᱟ ᱵᱷᱤᱰᱤᱭᱳ ᱫᱚ ᱱᱟᱦᱟᱜ ᱱᱚᱛᱮ ᱠᱷᱚᱱ ᱜᱮ ᱟᱯᱞᱳᱰ ᱧᱚᱜ ᱯᱟᱲᱟᱜᱼᱟ᱾ ᱧᱤᱫᱟᱹ ᱤᱫᱤᱭᱮᱱᱟ, ᱠᱚᱢ ᱠᱚᱢ ᱛᱮ ᱧᱤᱫᱟᱹ ᱤᱫᱤᱜ ᱠᱟᱱᱟ, ᱦᱚᱲ ᱦᱚᱸᱠᱚ ᱦᱮᱡ ᱤᱫᱤᱜ ᱠᱟᱱᱟ ᱵᱟᱹᱭ ᱵᱟᱹᱭ ᱛᱮ ᱦᱟᱱᱮ ᱦᱟᱱᱛᱮ᱾ ᱟᱨ ᱦᱩᱱᱟᱹᱝ ᱚᱠᱟ ᱥᱮᱫ ᱨᱮ ᱯᱟᱹᱨᱣᱟᱹ ᱧᱩ ᱨᱮᱭᱟᱜ ᱪᱟᱱᱥ ᱧᱟᱢᱚᱜ ᱠᱷᱟᱱ, ᱚᱱᱟ ᱢᱤᱫᱴᱟᱝ ᱚᱥᱚᱞ ᱢᱟᱲᱟᱝ ᱨᱮ ᱠᱟᱨᱡᱚᱠᱨᱚᱢ᱾ ᱟᱨ ᱱᱚᱝᱠᱟ ᱯᱷᱳᱴᱳ ᱥᱩᱴᱩᱜ ᱯᱮ, ᱪᱮᱠᱟᱜ ᱯᱮ᱾ ᱚᱠᱚᱭ ᱠᱚ ᱠᱚᱯᱩᱞ ᱠᱚ ᱢᱮᱱᱟᱜ ᱠᱚ ᱠᱷᱟᱱ ᱱᱚᱝᱠᱟ ᱯᱷᱳᱴᱳᱜ ᱯᱮ, ᱡᱟᱦᱟᱸ ᱜᱮ ᱪᱮᱠᱟᱭ ᱯᱮ, ᱚᱠᱚᱭ ᱦᱚᱸ ᱯᱨᱚᱵᱞᱮᱢ ᱵᱟᱝᱟ᱾ ᱚᱠᱚᱭ ᱠᱤᱥᱤ ᱥᱮ ᱯᱨᱚᱵᱞᱮᱢ ᱱᱮᱦᱤ᱾ ᱚᱱᱠᱟ ᱪᱮᱫ ᱠᱚ ᱢᱮᱱᱟ, ᱟᱡᱟᱜ ᱟᱡᱟᱜ ᱵᱟᱴᱚ, ᱟᱯᱱᱟᱨ ᱟᱯᱱᱟᱨ ᱵᱟᱴᱚ᱾ ᱥᱤᱫᱷᱟᱹ ᱚᱠᱚᱭ ᱦᱚᱸ ᱪᱮᱫ ᱦᱚᱸ ᱟᱞᱚᱢ ᱢᱮᱛᱟᱭᱟ, ᱚᱠᱚᱭ ᱪᱚ ᱢᱮᱛᱟᱭ ᱠᱟᱱᱟᱭ ᱠᱷᱟᱨᱟᱯᱚᱜ ᱠᱟᱱ, ᱚᱱᱮ ᱚᱱᱠᱟ᱾ ᱵᱟᱫᱟᱢ ᱦᱚᱸ ᱟᱹᱠᱷᱨᱤᱧᱟᱠᱚ ᱛᱟᱞᱟ ᱠᱚᱨᱮ᱾ ᱟᱨ ᱢᱩᱪᱟᱹᱫ ᱢᱟᱦᱟ ᱮᱱᱟ ᱱᱟᱦᱟᱜ ᱛᱟᱵᱚᱱ, ᱱᱚᱛᱮ ᱫᱚ ᱢᱩᱪᱟᱹᱫ ᱮᱱᱟ ᱱᱚᱣᱟ ᱫᱚ᱾ ᱟᱨᱦᱚᱸ ᱵᱷᱤᱰᱤᱭᱳ ᱦᱤᱡᱩᱜ ᱜᱮᱭᱟ ᱱᱚᱣᱟ ᱨᱮᱭᱟᱜ ᱫᱚ᱾ ᱱᱚᱰᱮ ᱞᱮᱥᱟ ᱰᱮᱢ ᱨᱮᱭᱟᱜ ᱠᱟᱱᱟ, ᱞᱮᱥᱟ ᱰᱮᱢ᱾ ᱟᱨ ᱟᱵᱚ ᱦᱚᱸ ᱡᱮᱛᱮ ᱵᱮᱲᱟ ᱱᱟᱦᱟᱜ ᱪᱚᱠᱨᱤ ᱱᱚᱠᱨᱤ ᱵᱟᱝᱜᱮ ᱤᱭᱩᱴᱩᱵᱽ ᱛᱟᱵᱚᱱ ᱞᱟᱹᱴᱩᱜᱼᱟ, ᱤᱱᱟᱹ ᱵᱮᱲᱟ ᱫᱚ ᱵᱮᱥ ᱵᱮᱥ ᱵᱷᱤᱰᱤᱭᱳ ᱟᱨᱦᱚᱸ ᱵᱚᱱ ᱟᱹᱜᱩᱭᱟ, ᱯᱨᱮᱝᱠ ᱵᱷᱤᱰᱤᱭᱳ ᱠᱚᱦᱚᱸ ᱵᱮᱱᱟᱣ ᱫᱟᱲᱮᱭᱟᱜᱼᱟ᱾ ᱱᱚᱜᱼᱚᱭ ᱱᱚᱣᱟ ᱠᱚᱨᱮ ᱯᱟᱨᱠ ᱞᱮᱠᱟ, ᱟᱫᱚ ᱯᱟᱨᱠ ᱠᱚᱫᱚ ᱤᱱᱟᱹᱜ ᱫᱚ ᱠᱷᱟᱥ ᱵᱟᱹᱱᱩᱜᱼᱟ ᱛᱟᱵᱚᱱ᱾ ᱞᱮᱥᱟ ᱰᱮᱢ, ᱞᱮᱥᱟ dam, welcome to Lesa Dam, Happy New Year. ᱫᱳᱥᱛᱳ ᱠᱚ ᱦᱟᱱᱮ ᱯᱮ ᱧᱮᱞᱮᱫ ᱠᱚᱣᱟ, ᱯᱷᱳᱴᱳ ᱠᱟᱱᱟ ᱠᱚ, ᱟᱨ ᱚᱱᱛᱮ ᱫᱟᱜ ᱚᱠᱟ ᱨᱮᱠᱚ ᱟᱲᱟᱜ ᱜᱮᱭᱟ, ᱚᱱᱟᱧ ᱫᱮᱠᱷᱟᱣ ᱧᱚᱜ ᱟᱯᱮ᱾ ᱫᱷᱩᱲᱩᱥ ᱫᱷᱩᱲᱩᱥ ᱪᱮᱛᱟᱱ ᱛᱮᱠᱚ ᱫᱟᱬᱟᱱ ᱠᱟᱱᱟ ᱦᱚᱲ, ᱯᱮ ᱧᱮᱞᱮᱫ ᱠᱚᱣᱟ ᱪᱮ? ᱦᱟᱱᱛᱮ ᱦᱟᱱᱛᱮ᱾ ᱟᱨ ᱱᱚᱛᱮ ᱠᱚ ᱯᱟର୍ᱴᱤ ᱵᱟᱲᱟᱭᱟ, ᱱᱚᱛᱮ ᱠᱮᱢᱨᱟ ᱠᱷᱮᱢᱨᱤ ᱦᱩᱭ ᱪᱟᱞᱟᱜ ᱠᱟᱱᱟ, ᱡᱟᱦᱟᱸ ᱵᱩᱡᱷᱟᱹᱣ ᱪᱮ᱾